ᱡᱚᱦᱟᱨ ᱜᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱡᱚᱦᱟᱨ᱾ ᱠᱷᱮᱨᱣᱟᱞ ᱥᱟᱶᱛᱟ ᱨᱮᱭᱟᱜ ᱱᱟᱜᱟᱢ ᱯᱩᱛᱷᱤ ᱨᱮ ᱛᱮᱦᱮᱧ ᱵᱚᱱ ᱧᱮᱞ ᱧᱟᱢᱟ, ᱥᱩᱧᱱᱚ ᱨᱮᱭᱟᱜ ᱟᱵᱤᱥᱠᱟᱨ ᱫᱚ ᱡᱟᱦᱮᱨ ᱛᱷᱟᱱ ᱨᱮᱭᱟᱜ ᱠᱷᱚᱸᱰ ᱠᱷᱚᱱ ᱜᱮ ᱦᱩᱭ ᱟᱠᱟᱱᱟ᱾ ᱛᱚ ᱫᱮᱞᱟ ᱵᱚᱱ ᱧᱮᱞ ᱞᱮᱜᱮ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱵᱚᱨᱢᱟ ᱪᱮᱯᱴᱟᱨ ᱧᱩᱛᱩᱢ ᱠᱟᱱᱟ, ᱯᱮᱡᱽ ᱱᱚᱢᱵᱚᱨ 287᱾ ᱥᱤᱥᱤᱨᱡᱟᱹᱣᱤᱡ ᱧᱩᱛᱩᱢᱟᱱ ᱱᱚᱣᱟ ᱵᱚᱨᱢᱟ ᱫᱟᱲᱮ ᱢᱟ ᱥᱚᱨᱜᱚᱯᱩᱨᱤ, ᱢᱚᱧᱪᱚᱯᱩᱨᱤ ᱟᱨ ᱯᱟᱛᱟᱞᱯᱩᱨᱤ ᱨᱮᱭᱟᱜ ᱚᱠᱟ ᱠᱷᱚᱸᱰ ᱨᱮᱦᱚᱸ ᱵᱟᱹᱱᱩᱜ ᱮᱭᱟ ᱢᱮᱱᱛᱮ ᱴᱷᱟᱹᱣᱠᱟᱹ ᱜᱮ ᱵᱟᱹᱱᱩᱜ ᱟᱱᱟᱝ᱾ ᱜᱚᱴᱟ ᱯᱟᱲᱟ ᱜᱮ ᱴᱟᱯᱟᱣ ᱠᱟᱛᱮ ᱢᱮᱱᱟᱜ ᱟᱠᱟᱫᱮᱭᱟ᱾ ᱱᱚᱣᱟ ᱯᱮᱭᱟ ᱯᱩᱨᱤ ᱨᱮᱭᱟᱜ ᱚᱛ ᱦᱟᱥᱟ, ᱦᱚᱭ ᱦᱤᱸᱥᱤᱫ, ᱫᱟᱨᱮ ᱱᱟᱹᱲᱤ, ᱡᱤᱵᱽ ᱡᱤᱭᱟᱹᱞᱤ ᱡᱮᱛᱮ ᱨᱮᱜᱮ ᱥᱤᱧ ᱧᱤᱫᱟᱹ ᱥᱚᱢᱟᱱ ᱛᱮ ᱦᱟᱹᱲᱩᱵ ᱠᱟᱛᱮᱭ ᱫᱚᱦᱚ ᱟᱠᱟᱫ ᱠᱚᱣᱟ᱾ ᱟᱫᱚ ᱱᱚᱜᱼᱚᱭ ᱱᱚᱝᱠᱟᱱ ᱵᱚᱨᱢᱟ ᱫᱟᱲᱮ ᱚᱠᱟ ᱢᱤᱫ ᱛᱤᱞᱢᱤᱧ ᱡᱟᱭᱜᱟ ᱨᱮ ᱵᱟᱹᱱᱩᱜ ᱮᱭᱟ ᱢᱮᱱᱛᱮ ᱴᱷᱟᱶ ᱜᱮ ᱵᱟᱹᱱᱩᱜ ᱟᱱᱟᱝ᱾ ᱟᱫᱚ ᱱᱚᱜᱼᱚᱭ ᱱᱚᱝᱠᱟᱱ ᱫᱟᱲᱮ ᱢᱟᱹᱱᱢᱤ ᱦᱚᱯᱚᱱ ᱫᱮᱵᱟ ᱥᱮᱵᱟ ᱞᱟᱹᱜᱤᱫ ᱡᱟᱦᱮᱨ ᱵᱩᱴᱟᱹ ᱨᱮᱠᱚ ᱫᱩᱲᱩᱵ ᱟᱠᱟᱱᱟ᱾ ᱞᱟᱹᱭ ᱞᱮᱠᱷᱟᱱ ᱱᱟᱭᱠᱮ ᱵᱟᱵᱟᱣᱟᱜ ᱥᱟᱢᱟᱝ ᱛᱟᱭᱱᱚᱢ, ᱮᱛᱚᱢ ᱠᱚᱸᱭᱮ, ᱪᱮᱛᱟᱱ ᱞᱟᱛᱟᱨ ᱟᱨ ᱞᱟᱹᱭ ᱜᱟᱱ ᱞᱮᱠᱷᱟᱱ ᱟᱭᱟᱜ ᱡᱤᱣᱤ ᱵᱷᱤᱛᱨᱤ ᱨᱮᱦᱚᱸ ᱱᱚᱣᱟ ᱫᱟᱲᱮ ᱫᱚ ᱛᱩᱱᱩᱢ ᱧᱟᱢᱚᱜ, ᱟᱹᱭᱠᱟᱹᱣ ᱧᱟᱢᱚᱜ ᱠᱟᱱᱟ᱾ ᱱᱚᱣᱟ ᱫᱟᱲᱮ ᱜᱮ ᱟᱨᱦᱚᱸ ᱫᱮᱵᱟ ᱥᱮᱵᱟ ᱞᱟᱹᱜᱤᱫ ᱡᱟᱦᱮᱨ ᱵᱩᱴᱟᱹ ᱨᱮᱠᱚ ᱫᱩᱲᱩᱵ ᱟᱠᱟᱱᱟ᱾ ᱠᱟᱛᱷᱟ ᱫᱚ ᱚᱱᱮ ᱡᱮ ᱚᱱᱟ ᱫᱟᱲᱮ ᱯᱮᱭᱟ ᱯᱩᱨᱤ ᱨᱮᱭ ᱴᱟᱯᱟᱣ ᱟᱠᱟᱱ ᱫᱚ, ᱚᱱᱟ ᱫᱟᱲᱮ ᱚᱱᱟ ᱯᱮᱱᱮ ᱯᱩᱨᱤ ᱠᱷᱚᱱ ᱜᱮ ᱦᱟᱹᱨ ᱥᱟᱢᱴᱟᱣ ᱠᱟᱛᱮ ᱢᱤᱫ ᱴᱷᱮᱱ ᱠᱚ ᱟᱹᱜᱩ ᱢᱤᱫ ᱠᱮᱫᱟ᱾ ᱟᱨ ᱚᱱᱟ ᱫᱟᱲᱮ ᱢᱤᱫ ᱴᱷᱮᱱ ᱠᱮᱫ ᱠᱷᱟᱱᱮᱢ, ᱟᱫᱚ ᱚᱸᱰᱮ ᱵᱚᱸᱜᱟ ᱫᱚ ᱮᱠᱟᱞ ᱜᱮ ᱜᱟᱱ ᱞᱮᱱ ᱛᱟᱠᱚᱣᱟ᱾ ᱱᱚᱜᱼᱚᱭ ᱡᱮ ᱱᱚᱣᱟ ᱫᱟᱲᱮ ᱠᱚ ᱢᱤᱫ ᱴᱷᱮᱱ ᱠᱮᱫ ᱫᱚ, ᱚᱱᱟ ᱫᱚ ᱚᱠᱟᱨᱮ? ᱢᱮᱱᱫᱚ ᱚᱱᱟ ᱫᱟᱲᱮ ᱥᱟᱦᱚᱵ ᱚᱪᱚᱭ ᱨᱮᱭᱟᱜ ᱥᱚᱠᱛᱚ ᱯᱚᱠᱛᱚ ᱚᱲᱟᱜ ᱞᱟᱜᱟᱜ ᱟᱱᱟᱝ᱾ ᱚᱱᱟ ᱜᱮ ᱠᱷᱚᱸᱲ᱾ ᱵᱚᱸᱜᱟ ᱢᱟᱲᱟᱝ ᱛᱮ ᱡᱟᱦᱮᱨ ᱨᱮ ᱜᱮᱡ ᱜᱩᱨᱤᱡ ᱠᱟᱛᱮ ᱢᱟᱲᱟᱝ ᱛᱮ ᱠᱷᱚᱸᱲ ᱠᱚ ᱵᱮᱱᱟᱣ ᱟᱱᱟᱝ᱾ ᱚᱱᱟ ᱪᱮ ᱥᱤᱧ ᱵᱚᱸᱜᱟ ᱟᱭᱟᱜ ᱵᱚᱨᱢᱟ ᱫᱟᱲᱮ ᱯᱮᱭᱟ ᱯᱩᱨᱤ ᱨᱮᱭ ᱯᱟᱥᱱᱟᱣ ᱟᱠᱟᱫᱟ, ᱚᱱᱟ ᱜᱮ ᱚᱣᱟᱝ ᱫᱚ᱾ ᱥᱤᱧ ᱵᱚᱸᱜᱟ ᱵᱮᱲᱦᱟᱭ ᱛᱮ ᱟᱡ ᱨᱮᱱ ᱤᱯᱤᱞ ᱮᱸᱜᱮᱞ ᱟᱹᱪᱩᱨ ᱟᱹᱪᱩᱨ ᱛᱮ ᱚᱠᱟ ᱚᱲᱟᱜ ᱠᱚ ᱛᱮᱭᱟᱨ ᱮᱫᱟ, ᱚᱱᱟ ᱜᱮ ᱚᱣᱟᱝ᱾ ᱧᱮᱞ ᱡᱚᱝ ᱛᱮ ᱚᱣᱟᱝ ᱫᱚ ᱜᱩᱱᱟᱹᱲ ᱜᱮᱭᱟ᱾ ᱟᱫᱚ ᱚᱱᱟ ᱜᱩᱱᱟᱹᱲ ᱚᱲᱟᱜ ᱜᱮ ᱥᱟᱢᱴᱟᱣ ᱥᱟᱺᱦᱤᱡ ᱥᱟᱢᱲᱟᱣ ᱥᱩᱢᱩᱝ ᱚᱣᱟᱝ ᱨᱮᱭᱟᱜ ᱢᱚᱦᱚᱨ ᱠᱚ ᱛᱮᱭᱟᱨ ᱟᱱᱟᱝ, ᱚᱱᱟ ᱜᱮ ᱠᱷᱚᱸᱲ ᱫᱚ᱾ ᱟᱫᱚ ᱠᱷᱚᱸᱲ ᱛᱮᱭᱟᱨ ᱨᱮᱭᱟᱜ ᱦᱚᱸ ᱟᱹᱨᱤ ᱢᱮᱱᱟᱜ ᱟᱱᱟᱝ᱾ ᱚᱱᱟ ᱟᱹᱨᱤ ᱛᱟᱞᱟᱛᱮ ᱠᱷᱚᱸᱲ ᱫᱚ ᱛᱮᱭᱟᱨ ᱞᱮᱱᱟ᱾ ᱡᱚᱛᱷᱟᱛ ᱥᱟᱺᱦᱤᱡ ᱚᱣᱟᱝ ᱨᱮᱭᱟᱜ ᱢᱚᱦᱚᱨ ᱫᱚ ᱜᱟᱱ ᱥᱟᱹᱛᱚᱜ ᱟᱱᱟᱝ᱾ ᱟᱹᱨᱤ ᱫᱚ ᱚᱠᱟ ᱜᱮ ᱥᱟᱹᱨᱤ, ᱚᱱᱟ ᱜᱮ ᱟᱹᱨᱤ᱾ ᱱᱚᱜᱼᱚᱭ ᱡᱮ ᱚᱣᱟᱝ ᱛᱮᱭᱟᱨᱚᱜ ᱠᱟᱱ ᱫᱚ, ᱚᱱᱟ ᱨᱮᱭᱟᱜ ᱚᱡᱮ ᱫᱚ ᱥᱤᱧ ᱵᱚᱸᱜᱟ ᱵᱮᱲᱦᱟᱭ ᱛᱮ ᱩᱱᱠᱩ ᱮᱸᱜᱮᱞ ᱤᱯᱤᱞ ᱠᱚ ᱩᱱᱤᱭᱟᱜ ᱪᱟᱨᱯᱟᱥᱮ ᱠᱚ ᱟᱹᱪᱩᱨᱚᱜ ᱠᱟᱱᱟ᱾ ᱟᱨ ᱟᱹᱪᱩᱨᱚᱜ ᱰᱟᱦᱟᱨ ᱫᱚ ᱮᱛᱚᱢ ᱠᱷᱚᱱ ᱠᱚᱧᱮ ᱛᱮ᱾ ᱚᱱᱟ ᱜᱮ ᱱᱟᱭᱠᱮ ᱵᱟᱵᱟ ᱢᱟᱹᱨᱠᱷᱩ ᱦᱚᱞᱚᱝ ᱮᱛᱚᱢ ᱛᱤ ᱛᱮ ᱪᱩᱯᱩᱫ ᱠᱟᱛᱮ, ᱞᱮᱸᱜᱟ ᱛᱤ ᱛᱮ ᱮᱛᱚᱢ ᱛᱤ ᱨᱮᱭᱟᱜ ᱢᱚᱠᱟ ᱪᱟᱯᱚ ᱠᱟᱛᱮ ᱮᱛᱚᱢ ᱠᱷᱚᱱ ᱠᱚᱧᱮ ᱛᱮᱭ ᱪᱩᱨᱩᱡ ᱟᱹᱪᱩᱨᱟ ᱜᱩᱱᱟᱹᱲ ᱥᱟᱺᱦᱤᱡ᱾ ᱟᱫᱚ ᱪᱩᱯᱩᱫ ᱦᱚᱞᱚᱝ ᱛᱮ ᱯᱮ ᱫᱷᱟᱣ ᱟᱹᱪᱩᱨ ᱠᱟᱛᱮ ᱱᱟᱯᱟᱭ ᱥᱟᱺᱦᱤᱡ ᱚᱣᱟᱝ ᱨᱮᱭᱟᱜ ᱢᱚᱦᱚᱨᱮ ᱛᱮᱭᱟᱨᱟ᱾ ᱚᱱᱠᱟᱱᱟᱜ ᱯᱮᱭᱟ ᱠᱷᱚᱸᱲᱮ ᱛᱮᱭᱟᱨ ᱟᱱᱟᱝ, ᱢᱤᱫ ᱫᱚ ᱡᱟᱦᱮᱨ ᱟᱭᱳ ᱞᱟᱹᱜᱤᱫ, ᱢᱮᱱᱫᱚ ᱵᱚᱨᱢᱟ ᱫᱟᱲᱮ ᱨᱮᱭᱟᱜ ᱜᱮ ᱟᱭᱳ ᱫᱟᱲᱮ, ᱫᱚᱥᱟᱨ ᱟᱜ ᱢᱟᱨᱟᱝ ᱵᱩᱨᱩ ᱞᱟᱹᱜᱤᱫ, ᱢᱮᱱᱫᱚ ᱵᱚᱨᱢᱟ ᱫᱟᱲᱮ ᱨᱮᱭᱟᱜ ᱜᱮ ᱵᱟᱵᱟ ᱫᱟᱲᱮ, ᱟᱨ 3 ᱨᱮᱫᱚ ᱢᱚᱬᱮ ᱠᱚ ᱛᱩᱨᱩᱭ ᱠᱚ ᱞᱟᱹᱜᱤᱫ᱾ ᱱᱩᱠᱩ ᱫᱚ ᱢᱟᱨᱟᱝ ᱵᱩᱨᱩ ᱟᱨ ᱡᱟᱦᱮᱨ ᱟᱭᱳ ᱨᱮᱱ ᱥᱚᱦᱚᱫ ᱫᱟᱲᱮ᱾ ᱱᱚᱝᱠᱟ ᱠᱟᱛᱮ ᱱᱟᱭᱠᱮ ᱵᱟᱵᱟ ᱠᱷᱚᱸᱲ ᱪᱮ ᱚᱣᱟᱝ ᱨᱮᱭᱟᱜ ᱢᱚᱦᱚᱨ ᱮ ᱛᱮᱭᱟᱨ ᱥᱟᱹᱛ ᱠᱮᱫᱟ᱾ ᱟᱨᱦᱚᱸ ᱛᱮᱦᱮᱧᱟᱜ ᱥᱟᱭᱮᱱᱥ ᱨᱮ ᱩᱭᱦᱟᱹᱨ ᱟᱹᱪᱩᱨ ᱞᱮᱠᱷᱟᱱ ᱵᱩᱡᱽ ᱛᱤᱭᱟᱹᱜᱚᱜ ᱠᱟᱱᱟ ᱡᱮ ᱱᱚᱣᱟ ᱠᱷᱚᱸᱲ ᱜᱮ ᱚᱣᱟᱝ ᱢᱮᱱᱫᱚ ᱚᱠᱟ ᱢᱚᱦᱟ ᱥᱩᱱᱱᱚ ᱪᱮ ᱡᱤᱨᱳ ᱠᱚ ᱢᱮᱛᱟᱜ ᱠᱟᱱᱟ, ᱚᱱᱟ ᱨᱮᱭᱟᱜ ᱜᱮ ᱪᱤᱛᱟᱹᱨ ᱠᱟᱱᱟ᱾ ᱚᱠᱟ ᱧᱮᱞ ᱛᱮ ᱵᱟᱝ ᱧᱮᱞ ᱧᱟᱢᱚᱜ ᱟᱱᱟᱝ, ᱟᱴᱠᱟᱨ ᱛᱮ ᱵᱟᱝ ᱟᱴᱠᱟᱨ ᱛᱤᱭᱟᱹᱜᱚᱜ ᱟᱱᱟᱝ ᱪᱮ ᱚᱠᱟ ᱨᱮᱭᱟᱜ ᱢᱩᱪᱟᱹᱫ ᱜᱮ ᱵᱟᱹᱱᱩᱜᱼᱟ, ᱚᱱᱟ ᱫᱚ ᱥᱟᱭᱮᱱᱥ ᱞᱮᱠᱟᱛᱮ ᱚᱞ ᱦᱩᱭᱩᱜᱼᱟ ᱪᱮ ᱚᱱᱟ ᱨᱮᱭᱟᱜ ᱪᱤᱛᱟᱹᱨ ᱛᱮᱭᱟᱨ ᱦᱩᱭᱩᱜᱼᱟ᱾ ᱚᱱᱟ ᱜᱮᱛᱚ ᱟᱵᱚᱨᱮᱱ ᱦᱟᱯᱲᱟᱢ ᱠᱚ ᱥᱟᱢᱴᱟᱣ ᱠᱟᱛᱮ ᱚᱱᱟ ᱨᱮᱭᱟᱜ ᱪᱤᱛᱟᱹᱨ ᱜᱮ ᱡᱟᱦᱮᱨ ᱨᱮᱭᱟᱜ ᱠᱷᱚᱸᱲ ᱞᱮᱠᱟ ᱛᱮᱠᱚ ᱛᱮᱭᱟᱨ ᱥᱟᱹᱛ ᱠᱮᱫᱟ᱾ ᱜᱚᱱᱤᱛ ᱥᱟᱥᱛᱚᱨ ᱨᱮ ᱱᱚᱣᱟ ᱠᱷᱚᱸᱲ ᱜᱮ ᱡᱤᱨᱳ ᱟᱨ ᱚᱱᱟ ᱨᱮᱭᱟᱜ ᱮᱱᱮᱢ ᱫᱚ ᱞᱟᱹᱭ ᱛᱮ ᱞᱮᱠᱷᱟ ᱛᱮ ᱵᱟᱝ ᱢᱩᱪᱟᱹᱫᱚᱜ ᱜᱮᱭᱟ᱾ ᱱᱚᱣᱟ ᱡᱤᱨᱳ ᱵᱟᱝ ᱛᱟᱦᱮᱸ ᱞᱮᱱ ᱠᱷᱟᱱ ᱛᱮᱦᱮᱧᱟᱜ ᱥᱟᱭᱮᱱᱥ ᱛᱤᱱᱟᱹᱜ ᱦᱟᱹᱵᱤᱡ ᱦᱟᱨᱟ ᱵᱩᱨᱩ ᱠᱚᱜᱼᱟ, ᱚᱱᱟ ᱫᱚ ᱵᱟᱝ ᱞᱟᱹᱭᱚᱜᱼᱟ᱾ ᱛᱚᱵᱮ ᱱᱤᱭᱟᱹ ᱠᱟᱛᱷᱟ ᱫᱚ ᱥᱟᱹᱨᱤ ᱩᱛᱟᱹᱨ ᱜᱮᱭᱟ ᱡᱮ ᱮᱞᱠᱷᱟ ᱭᱟᱱᱤ ᱜᱚᱱᱤᱛ ᱨᱮ ᱱᱚᱣᱟ ᱡᱤᱨᱳ ᱨᱮᱭᱟᱜ ᱠᱚᱱᱥᱮᱯᱴ ᱪᱮ ᱚᱱᱟ ᱨᱮᱭᱟᱜ ᱪᱤᱛᱟᱹᱨ ᱵᱟᱝ ᱛᱟᱦᱮᱸ ᱞᱮᱱ ᱠᱷᱟᱱ ᱥᱟᱭᱮᱱᱥ ᱱᱩᱱᱟᱹᱜ ᱫᱚ ᱵᱟᱝ ᱦᱟᱨᱟ ᱵᱩᱨᱩ ᱠᱚᱜᱼᱟ᱾ ᱛᱚ ᱜᱟᱛᱮ ᱠᱚ, ᱧᱮᱞ ᱠᱮᱫᱟ ᱵᱚᱱ ᱡᱟᱦᱮᱨ ᱛᱷᱟᱱ ᱨᱮᱱᱟᱝ ᱠᱷᱚᱸᱲ ᱠᱷᱚᱱ ᱜᱮ ᱡᱤᱨᱳ ᱫᱚ ᱦᱟᱨᱟ ᱵᱩᱨᱩ ᱟᱠᱟᱱᱟ᱾ ᱫᱚᱥᱟᱨ ᱵᱷᱤᱰᱤᱭᱳ ᱨᱮᱵᱚᱱ ᱧᱮᱞ ᱧᱟᱢᱟ ᱠᱷᱮᱨᱣᱟᱞ ᱠᱚᱣᱟᱜ ᱡᱟᱦᱮᱨ ᱛᱷᱟᱱ ᱠᱷᱚᱱ ᱠᱷᱚᱸᱲ ᱠᱷᱚᱱᱟᱜ ᱡᱤᱨᱳ ᱪᱮᱫ ᱞᱮᱠᱟ ᱠᱚ ᱯᱟᱸᱡᱟ ᱧᱟᱢ ᱠᱮᱫᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱞᱚᱜᱚᱱ ᱤᱧ ᱦᱤᱡᱩᱜ ᱛᱟᱵᱚᱱᱟ᱾ ᱥᱟᱱᱟᱢ ᱠᱚ ᱡᱚᱦᱟᱨ᱾